ᱮ ᱯᱨᱚᱵᱷᱩ ᱛᱤᱧ, ᱢᱚᱱ ᱛᱮᱧ ᱢᱚᱝᱜᱚᱱᱚᱜ ᱠᱟᱱᱟ, ᱟᱹᱨᱤ ᱵᱟᱸᱫᱷᱤᱭᱟᱜ ᱨᱮ ᱤᱧ ᱥᱤᱨᱡᱚᱱ ᱛᱟᱢ᱾ ᱤᱯᱤᱞ ᱧᱮᱞ ᱠᱩᱧ ᱵᱚᱛᱚᱨ ᱦᱩᱰᱩᱨ ᱟᱸᱡᱚᱢ ᱨᱮ, ᱯᱤᱨᱛᱷᱤᱢᱤ ᱨᱮ ᱥᱚᱫᱚᱨᱚᱜ ᱫᱟᱲᱮ ᱛᱟᱢ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱧ, ᱛᱤᱱ ᱢᱟᱨᱟᱝ ᱟᱢ, ᱛᱤᱱ ᱢᱟᱨᱟᱝ ᱟᱢ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱧ, ᱛᱤᱱ ᱢᱟᱨᱟᱝ ᱟᱢ, ᱛᱤᱱ ᱢᱟᱨᱟᱝ ᱟᱢ᱾ ᱵᱤᱨ ᱯᱟᱠᱟᱲ ᱛᱟᱞᱟᱛᱮ ᱯᱟᱨᱚᱢ ᱥᱮᱱᱚᱜ ᱨᱮ, ᱫᱟᱨᱮ ᱠᱚᱨᱮ ᱪᱮᱬᱮ ᱠᱚ ᱥᱩᱦᱟᱱᱮ, ᱵᱩᱨᱩ ᱪᱚᱴ ᱢᱩᱛᱱᱤ ᱠᱷᱚᱱ ᱵᱮᱸᱜᱮᱫ ᱟᱬᱜᱚᱭ ᱨᱮ, ᱡᱷᱟᱨᱱᱟ ᱫᱟᱜ ᱦᱤᱥᱤᱫ ᱦᱚᱭᱤᱧ ᱟᱴᱠᱟᱨᱮ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱧ, ᱛᱤᱱ ᱢᱟᱨᱟᱝ ᱟᱢ, ᱛᱤᱱ ᱢᱟᱨᱟᱝ ᱟᱢ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱧ, ᱛᱤᱱ ᱢᱟᱨᱟᱝ ᱟᱢ, ᱛᱤᱱ ᱢᱟᱨᱟᱝ ᱟᱢ᱾ ᱡᱚᱛᱚ ᱠᱚ ᱡᱚᱦᱟᱨ ᱟᱨ ᱢᱤᱫ ᱫᱷᱟᱣ᱾ ᱛᱮᱦᱮᱧ ᱟᱨ ᱢᱤᱫ ᱫᱷᱟᱣ ᱚᱯᱥᱚᱨ ᱵᱚᱱ ᱧᱟᱢ ᱠᱟᱫᱟ ᱡᱮ ᱢᱤᱫᱴᱮᱡ ᱥᱮᱨᱮᱧ ᱯᱩᱛᱷᱤ ᱨᱮᱭᱟᱜ ᱥᱮᱨᱮᱧ ᱱᱚᱜᱼᱚᱭ ᱵᱚᱱ ᱟᱸᱡᱚᱢ ᱠᱮᱫ, ᱮᱠᱮᱱ ᱵᱟᱨᱭᱟ ᱠᱟᱹᱞᱤ ᱥᱮ ᱵᱟᱨᱭᱟ ᱯᱚᱫ ᱵᱚᱱ ᱟᱸᱡᱚᱢ ᱠᱮᱫ᱾ ᱥᱟᱹᱨᱤᱜᱮ ᱱᱤᱭᱟᱹ ᱠᱚ ᱫᱤᱱ ᱞᱚᱠᱰᱟᱣᱩᱱ ᱠᱚ ᱠᱟᱨᱚᱱ ᱛᱮ ᱟᱨ ᱱᱚᱣᱟ ᱠᱳᱨᱳᱱᱟ ᱵᱷᱟᱭᱨᱟᱥ ᱠᱚ ᱠᱟᱨᱚᱱ ᱛᱮ ᱥᱟᱱᱟᱢ ᱦᱚᱲ ᱚᱲᱟᱜ ᱨᱮᱵᱚᱱ ᱵᱚᱱᱫ ᱟᱠᱟᱱᱟ᱾ ᱟᱨ ᱟᱵᱚᱣᱟᱜ ᱫᱮᱣᱟ ᱥᱮᱣᱟ ᱠᱚᱦᱚᱸ ᱟᱵᱚᱣᱟᱜ ᱜᱷᱟᱨᱚᱸᱡᱽ ᱨᱮᱜᱮ ᱦᱩᱭᱩᱜ ᱠᱟᱱᱟ᱾ ᱟᱨ ᱱᱚᱣᱟ ᱫᱮᱣᱟ ᱥᱮᱣᱟ ᱚᱠᱛᱮ ᱨᱮ ᱟᱭᱢᱟ ᱫᱚᱢ ᱚᱱᱠᱟᱱᱟᱜ ᱵᱚᱱ ᱟᱴᱠᱟᱨ ᱫᱟᱲᱮᱭᱟᱜ ᱠᱟᱱᱟ ᱜᱷᱟᱨᱚᱸᱡᱽ ᱨᱮᱱ ᱠᱚ, ᱡᱮ ᱟᱭᱢᱟ ᱰᱷᱮᱨ ᱥᱮᱨᱮᱧ ᱚᱠᱟᱴᱟᱜ ᱫᱚ ᱟᱵᱚᱣᱟᱜ ᱥᱮᱨᱮᱧ ᱯᱩᱛᱷᱤ ᱠᱷᱚᱱ ᱵᱚᱱ ᱥᱮᱨᱮᱧ ᱫᱟ, ᱚᱱᱟ ᱠᱚ ᱥᱮᱨᱮᱧ ᱫᱚ ᱟᱭᱢᱟ ᱚᱠᱛᱮ ᱨᱮ ᱛᱷᱚᱲᱟ ᱜᱟᱱ ᱚᱠᱟ ᱚᱠᱟ ᱫᱚ ᱢᱟᱨᱮ ᱥᱮᱨᱮᱧ ᱞᱮᱠᱟ ᱵᱚᱱ ᱟᱴᱠᱟᱨ ᱫᱟ, ᱚᱠᱟ ᱚᱠᱟ ᱫᱚ ᱜᱤᱫᱟᱹᱨ ᱯᱤᱫᱟᱹᱨ ᱠᱚ ᱟᱱᱛᱮ ᱛᱷᱚᱲᱟ ᱤᱨᱮᱞᱮᱵᱷᱮᱱᱴ ᱧᱚᱜ ᱵᱚᱱ ᱟᱴᱠᱟᱨ ᱫᱟ᱾ ᱟᱨ ᱱᱚᱝᱠᱟ ᱞᱮᱠᱟᱛᱮ ᱟᱭᱢᱟ ᱚᱠᱛᱮ ᱨᱮᱵᱚᱱ ᱟᱴᱠᱟᱨ ᱫᱟᱲᱮᱭᱟᱜ ᱠᱟᱱᱟ ᱡᱮ ᱱᱚᱣᱟ ᱠᱚᱫᱚ ᱮᱠᱮᱱ ᱢᱟᱨᱮ ᱥᱮᱨᱮᱧ ᱠᱚᱵᱚᱱ ᱥᱮᱨᱮᱧ ᱫᱟ᱾ ᱟᱫᱚ ᱚᱱᱟ ᱤᱭᱟᱹᱛᱮ ᱛᱮᱦᱮᱧ ᱱᱚᱣᱟ ᱢᱤᱫᱴᱮᱡ ᱵᱚᱱ ᱥᱮᱨᱮᱧ ᱠᱮᱫ, ᱚᱠᱟᱴᱟᱜ ᱵᱟᱨ ᱠᱟᱹᱞᱤ, ᱱᱚᱣᱟ ᱥᱮᱨᱮᱧ ᱨᱮᱭᱟᱜ ᱢᱤᱫ ᱵᱟᱨ ᱠᱚᱱᱴᱮᱠᱥᱴ ᱛᱮᱫ ᱠᱚ ᱢᱮᱱᱟᱜᱼᱟ, ᱢᱤᱫ ᱵᱟᱨ ᱡᱚᱥ ᱠᱟᱛᱷᱟ ᱛᱮᱫ ᱠᱚ ᱢᱮᱱᱟᱜᱼᱟ, ᱢᱤᱫ ᱵᱟᱨ ᱵᱮᱠᱜᱨᱟᱣᱩᱱᱰ ᱛᱮᱫ ᱠᱚ ᱢᱮᱱᱟᱜᱼᱟ, ᱚᱠᱟᱴᱟᱜ ᱫᱚ ᱱᱚᱣᱟ ᱥᱮᱨᱮᱧ ᱨᱮᱭᱟᱜ ᱡᱚᱥ ᱛᱮ ᱥᱮ ᱱᱚᱣᱟ ᱥᱮᱨᱮᱧ ᱨᱮᱭᱟᱜ ᱢᱚᱛᱞᱚᱵ ᱛᱮ ᱵᱩᱡᱷᱟᱹᱣ ᱦᱚᱪᱚᱭᱮᱫ ᱵᱚᱱᱟ ᱟᱵᱚᱣᱟᱜ ᱡᱤᱭᱚᱱ ᱨᱮ᱾ ᱛᱮᱦᱮᱧ ᱚᱠᱟᱴᱟᱜ ᱥᱮᱨᱮᱧ ᱵᱚᱱ ᱥᱮᱨᱮᱧ ᱵᱚᱱ ᱟᱸᱡᱚᱢ ᱠᱮᱫ, ᱱᱚᱣᱟ ᱥᱮᱨᱮᱧ ᱫᱚ 1885 ᱤᱥᱣᱤ ᱨᱮ ᱵᱮᱱᱟᱣ ᱠᱟᱱᱟ᱾ ᱟᱨ ᱱᱚᱣᱟ ᱥᱮᱨᱮᱧ ᱫᱚ ᱥᱩᱭᱰᱮᱱ ᱫᱤᱥᱚᱢ ᱨᱮᱱ ᱢᱤᱫᱴᱮᱡ ᱞᱮ ᱯᱨᱤᱪᱟᱨ ᱥᱮ ᱞᱮ ᱢᱤᱱᱤᱥᱴᱟᱨ ᱚᱠᱚᱭᱮ ᱛᱟᱦᱮᱸ ᱠᱟᱱᱟ, ᱩᱱᱤᱭᱟᱜ ᱵᱮᱱᱟᱣ ᱛᱮ ᱠᱟᱱᱟ, ᱚᱠᱚᱭ ᱫᱚ ᱟᱭᱟᱜ ᱡᱤᱭᱚᱱ ᱨᱮ ᱜᱤᱨᱡᱟᱹ ᱫᱮᱵᱟ ᱥᱮᱵᱟ ᱠᱷᱚᱱ ᱢᱤᱫᱴᱮᱡ ᱡᱟᱭᱜᱟ ᱛᱮ ᱠᱷᱚᱱᱮ ᱨᱩᱣᱟᱹᱲ ᱠᱟᱱ ᱚᱠᱛᱮ ᱨᱮ ᱢᱤᱫᱴᱮᱡ ᱵᱤᱨ ᱡᱟᱭᱜᱟ ᱨᱮ ᱩᱱᱤ ᱫᱚ ᱟᱪᱠᱟ ᱜᱮ ᱵᱤᱨᱵᱟᱶ ᱦᱚᱭᱮ ᱧᱟᱢ ᱠᱮᱫᱟ᱾ ᱟᱨ ᱚᱱᱟ ᱵᱤᱨᱵᱟᱶ ᱦᱚᱭ ᱫᱚ ᱩᱱᱟᱹᱜ ᱠᱟᱡᱟᱠ ᱛᱟᱦᱮᱸ ᱠᱟᱱᱟ ᱡᱮ ᱩᱱᱤ ᱫᱚᱭ ᱟᱴᱠᱟᱨ ᱠᱮᱫᱟ ᱡᱮ ᱱᱤᱛᱚᱜ ᱫᱚ ᱟᱨ ᱵᱟᱹᱧ ᱵᱟᱧᱪᱟᱜᱼᱟ᱾ ᱟᱨ ᱚᱱᱟ ᱤᱭᱟᱹᱛᱮ ᱚᱞ ᱫᱟ ᱥᱮ ᱵᱟᱰᱟᱭ ᱦᱚᱪᱚᱭᱮᱫ ᱵᱚᱱᱟᱭ ᱡᱮ ᱩᱱᱠᱩ ᱫᱚ ᱦᱟᱱᱛᱮ ᱱᱟᱛᱮ ᱫᱟᱹᱫᱟᱹᱲ ᱠᱚ ᱞᱟᱜᱟᱣᱱᱟ ᱟᱨ ᱩᱠᱩᱜ ᱞᱟᱹᱜᱤᱫ ᱟᱨ ᱵᱟᱧᱪᱟᱣ ᱞᱟᱹᱜᱤᱫ ᱠᱚ ᱠᱩᱨᱩᱢᱩᱴᱩ ᱠᱮᱫᱟ᱾ ᱢᱮᱱᱠᱷᱟᱱ ᱢᱤᱫ ᱜᱷᱟᱹᱲᱤ ᱵᱟᱫ ᱠᱷᱟᱡ ᱜᱮ ᱚᱱᱟ ᱵᱤᱨᱵᱷᱟᱣ ᱦᱚᱭ ᱟᱨ ᱦᱚᱭ ᱫᱟᱜ ᱫᱚ ᱮᱠᱫᱚᱢ ᱱᱤᱡᱷᱩᱢ ᱛᱷᱤᱨ ᱮᱱᱟ, ᱮᱠᱫᱚᱢ ᱥᱟᱱᱛ ᱪᱟᱵᱟᱭᱮᱱᱟ᱾ ᱟᱨ ᱟᱹᱰᱤ ᱦᱟᱦᱟᱲᱟᱭ ᱟᱹᱭᱠᱟᱹᱣ ᱠᱮᱫᱟ ᱡᱮ ᱩᱱᱟᱹᱜ ᱵᱚᱛᱚᱨ ᱨᱮᱱᱟᱜ ᱦᱚᱭ ᱫᱟᱜ ᱟᱨ ᱩᱱᱟᱹᱜ ᱵᱚᱛᱚᱨ ᱨᱮᱱᱟᱜ ᱦᱚᱭ ᱦᱮᱡ ᱮᱱᱟ, ᱟᱨ ᱱᱚᱣᱟ ᱫᱚ ᱟᱪᱠᱟ ᱜᱮ ᱛᱷᱤᱨ ᱮᱱᱟ᱾ ᱟᱨ ᱩᱱᱤ ᱫᱚᱭ ᱟᱴᱠᱟᱨ ᱠᱮᱫᱟ ᱡᱮ ᱱᱚᱣᱟ ᱫᱚ ᱟᱹᱰᱤ ᱦᱟᱦᱟᱲᱟ ᱵᱟᱧᱪᱟᱣ ᱠᱟᱱ ᱜᱮᱭᱟ᱾ ᱟᱨ ᱩᱱᱤᱭ ᱟᱴᱠᱟᱨ ᱠᱮᱫᱟ ᱡᱮ ᱱᱚᱣᱟ ᱫᱚ ᱢᱟᱨᱟᱝ ᱤᱥᱥᱚᱨᱟᱜ ᱫᱟᱲᱮ ᱠᱟᱱᱟ, ᱚᱠᱟᱴᱟᱜ ᱫᱚ ᱥᱚᱫᱚᱨ ᱮᱱᱟ᱾ ᱚᱱᱟ ᱤᱭᱟᱹᱛᱮ ᱩᱱᱤ ᱫᱚ ᱟᱭᱟᱜ ᱨᱩᱢ ᱨᱮ ᱪᱟᱞᱟᱣ ᱮᱱᱟ ᱟᱨ ᱚᱠᱟᱴᱟᱜ ᱟᱭᱟᱜ ᱡᱤᱭᱚᱱ ᱨᱮ ᱜᱷᱚᱴᱚᱱᱟ ᱜᱷᱚᱴᱟᱣᱮᱱ, ᱚᱱᱟ ᱜᱷᱚᱴᱚᱱᱟ ᱫᱚ ᱢᱤᱫᱴᱮᱡ ᱯᱳᱭᱮᱢ ᱞᱮᱠᱟᱭ ᱚᱞ ᱠᱮᱫᱟ᱾ ᱟᱨ ᱚᱱᱟ ᱯᱳᱭᱮᱢ ᱜᱮᱵᱚᱱ ᱧᱮᱞ ᱮᱫᱟ ᱡᱮ ᱯᱟᱹᱦᱤᱞ ᱵᱟᱨ ᱯᱚᱫ ᱨᱮ ᱚᱠᱟᱴᱟᱜ ᱫᱚ ᱩᱱᱤ ᱥᱚᱫᱚᱨ ᱮᱫᱟ ᱡᱮ ᱚᱠᱟ ᱞᱮᱠᱟ ᱦᱚᱭ ᱨᱮ, ᱵᱤᱨ ᱨᱮ ᱚᱱᱟᱭ ᱟᱴᱠᱟᱣ ᱮᱱᱟ ᱟᱨ ᱚᱠᱟ ᱞᱮᱠᱟ ᱵᱤᱨᱵᱟᱶ ᱦᱚᱭ ᱠᱷᱚᱡ ᱠᱚ ᱵᱟᱧᱪᱟᱣ ᱮᱱᱟ ᱟᱨ ᱤᱱᱟᱹ ᱛᱟᱭᱱᱚᱢ ᱥᱟᱱᱛ ᱮᱱᱟ ᱛᱤᱨᱮ ᱱᱚᱣᱟ ᱵᱤᱨᱵᱟᱶ ᱦᱚᱭ, ᱟᱨ ᱤᱱᱟᱹ ᱛᱟᱭᱱᱚᱢ ᱪᱮᱬᱮ ᱠᱚᱣᱟᱜ ᱥᱚᱦᱟᱱ ᱠᱚ ᱟᱸᱡᱚᱢ ᱠᱮᱫᱟ, ᱥᱟᱱᱟᱢ ᱡᱤᱱᱤᱥ ᱟᱹᱰᱤ ᱢᱚᱡᱽ ᱥᱟᱱᱛ ᱮᱱᱟ᱾ ᱟᱨ ᱚᱱᱟ ᱤᱭᱟᱹ ᱛᱮᱜᱮ ᱱᱚᱣᱟ ᱵᱟᱨᱭᱟ ᱠᱟᱹᱞᱤ ᱫᱚ ᱚᱱᱟ ᱨᱮᱭᱟᱜ ᱵᱮᱠᱜᱨᱟᱣᱩᱱᱰ ᱛᱮᱫ ᱠᱟᱱᱟ ᱟᱨ ᱩᱱᱤᱭᱟᱜ ᱜᱩᱦᱟ ᱛᱮᱫ ᱠᱟᱱᱟ᱾ ᱟᱨ ᱩᱱᱤᱭᱟᱜ ᱧᱩᱛᱩᱢ ᱫᱚ ᱛᱟᱦᱮᱸ ᱠᱟᱱᱟ ᱠᱟᱨᱞᱥ ᱵᱳᱵᱟᱨᱜᱽ᱾ ᱠᱟᱨᱞᱥ ᱵᱳᱵᱟᱨᱜᱽ, ᱚᱠᱚᱭ ᱫᱚ ᱢᱮᱱ ᱠᱮᱫ ᱞᱮᱠᱟ ᱞᱮ ᱯᱨᱤᱪᱟᱨ ᱮ ᱛᱟᱦᱮᱸ ᱠᱟᱱᱟ ᱥᱩᱭᱰᱮᱱ ᱫᱤᱥᱚᱢ ᱨᱮᱱ᱾ ᱟᱨ ᱩᱱᱤ ᱫᱚ ᱥᱟᱶᱛᱮ ᱥᱩᱭᱰᱤᱥ ᱱᱤᱭᱩᱡᱽ ᱯᱮᱯᱟᱨ ᱨᱮᱱ ᱮᱰᱤᱴᱚᱨ ᱦᱚᱸᱭ ᱛᱟᱦᱮᱸ ᱠᱟᱱᱟ᱾ ᱟᱨ ᱤᱱᱟᱹ ᱛᱟᱭᱱᱚᱢ ᱵᱟᱫ ᱨᱮ ᱩᱱᱤ ᱫᱚ ᱥᱩᱭᱰᱤᱥ ᱯᱟᱨᱞᱤᱭᱟᱢᱮᱱᱴ ᱨᱮᱱ ᱢᱮᱢᱵᱟᱨ ᱦᱚᱸᱭ ᱵᱮᱱᱟᱣ ᱮᱱᱟ᱾ ᱡᱮᱦᱮᱛᱩ ᱩᱱᱤ ᱫᱚ ᱥᱩᱭᱰᱤᱥ ᱱᱤᱭᱩᱡᱽ ᱯᱮᱯᱟᱨ ᱨᱮᱱ ᱮᱰᱤᱴᱚᱨ ᱮ ᱛᱟᱦᱮᱸ ᱠᱟᱱᱛᱮ, ᱱᱚᱣᱟ ᱯᱳᱭᱮᱢ ᱚᱠᱟᱴᱟᱜ ᱫᱚᱭ ᱚᱞ ᱞᱮᱫᱟ, ᱵᱟᱨᱭᱟ ᱯᱚᱫ ᱨᱮᱵᱚᱱ ᱧᱟᱢᱮᱫ ᱠᱟᱱ, ᱩᱱᱤ ᱫᱚ ᱚᱱᱟ ᱱᱤᱭᱩᱡᱽ ᱯᱮᱯᱟᱨ ᱨᱮ ᱪᱷᱟᱯᱟ ᱦᱚᱪᱚ ᱠᱮᱫᱟ᱾ ᱟᱨ ᱩᱱᱤᱭᱟᱜ ᱡᱚᱥ ᱛᱮ, ᱩᱱᱤᱭᱟᱜ ᱢᱚᱛᱞᱚᱵ ᱛᱮ ᱫᱚ ᱤᱱᱟᱹᱜᱮ ᱛᱟᱦᱮᱸ ᱠᱟᱱᱟ ᱡᱮ ᱠᱷᱟᱹᱞᱤ ᱢᱤᱫ ᱫᱚᱢ ᱤᱧ ᱪᱷᱟᱯᱟ ᱦᱚᱪᱚᱭᱮᱫᱟ ᱱᱚᱣᱟ ᱱᱤᱭᱩᱡᱽ ᱯᱮᱯᱟᱨ ᱨᱮ, ᱡᱮᱦᱮᱛᱩ ᱩᱱᱤ ᱫᱚ ᱮᱰᱤᱴᱚᱨ ᱮ ᱛᱟᱦᱮᱸ ᱠᱟᱱᱛᱮ, ᱡᱮᱢᱚᱱ ᱦᱚᱲ ᱠᱚᱠᱚ ᱯᱟᱲᱦᱟᱣ, ᱤᱱᱟᱹᱜᱮ ᱡᱚᱥ ᱠᱟᱛᱷᱟ ᱛᱮᱫ ᱫᱚ ᱛᱟᱦᱮᱸ ᱠᱟᱱ ᱛᱟᱭᱟ᱾ ᱢᱮᱱᱠᱷᱟᱱ ᱛᱷᱚᱲᱟ ᱵᱚᱪᱷᱚᱨ ᱛᱟᱭᱱᱚᱢ ᱩᱱᱤ ᱫᱚ ᱢᱤᱫᱴᱮᱡ ᱚᱱᱠᱟᱱᱟᱜ ᱯᱨᱳᱜᱨᱟᱢ ᱥᱮ ᱥᱚᱵᱷᱟ ᱨᱮ ᱪᱟᱞᱟᱣ ᱮᱱᱟ, ᱚᱠᱟ ᱴᱷᱮᱡ ᱫᱚ ᱫᱮᱣᱟ ᱥᱮᱵᱟ ᱨᱮᱭᱟᱜ ᱯᱨᱳᱜᱨᱟᱢ ᱪᱟᱞᱟᱜ ᱠᱟᱱ ᱛᱟᱦᱮᱸᱜᱼᱟ᱾ ᱟᱨ ᱱᱚᱣᱟ ᱫᱮᱣᱟ ᱥᱮᱵᱟ ᱨᱮ ᱪᱟᱞᱟᱣᱮᱱ ᱠᱷᱟᱡ ᱩᱱᱤ ᱫᱚ ᱥᱩᱭᱰᱤᱥ ᱯᱷᱳᱠ ᱥᱚᱝ ᱮ ᱟᱸᱡᱚᱢ ᱠᱮᱫᱟ᱾ ᱟᱨ ᱚᱱᱟ ᱥᱩᱭᱰᱤᱥ ᱯᱷᱳᱠ ᱥᱚᱝ ᱚᱠᱟᱴᱟᱜ ᱴᱤᱭᱩᱱ ᱛᱟᱦᱮᱸ ᱠᱟᱱᱟ, ᱚᱠᱟᱴᱟᱜ ᱞᱤᱨᱤᱠᱥ ᱛᱟᱦᱮᱸ ᱠᱟᱱᱟ, ᱣᱟᱨᱰᱤᱝ ᱛᱟᱦᱮᱸ ᱠᱟᱱᱟ, ᱚᱱᱟ ᱫᱚ ᱟᱭᱟᱜ ᱚᱠᱟᱴᱟᱜ ᱯᱳᱭᱮᱢ ᱛᱟᱦᱮᱸ ᱠᱟᱱᱟ, ᱚᱱᱟ ᱛᱩᱞᱩᱡ ᱢᱤᱞᱟᱹᱜ ᱠᱟᱱᱟ᱾ ᱞᱟᱜᱽᱵᱷᱟᱜᱽ 90% ᱣᱟᱨᱰᱥ ᱫᱚ ᱩᱱᱤᱭᱟᱜ ᱯᱚᱭᱮᱢ ᱛᱩᱞᱩᱡ ᱢᱤᱞᱟᱹᱜ ᱠᱟᱱᱟ᱾ ᱤᱱᱟᱹ ᱛᱟᱭᱱᱚᱢ ᱩᱱᱤ ᱰᱤᱥᱠᱚᱵᱷᱟᱨ ᱠᱮᱫᱟ ᱟᱨ ᱮ ᱵᱟᱰᱟᱭ ᱠᱮᱫᱟ ᱡᱮ ᱱᱚᱣᱟ ᱥᱩᱭᱰᱤᱥ ᱯᱷᱳᱠ ᱚᱠᱟᱴᱟᱜ ᱥᱮᱨᱮᱧ ᱠᱟᱱᱟ, ᱱᱚᱣᱟ ᱫᱚ ᱩᱱᱤᱭᱟᱜ ᱚᱠᱟᱴᱟᱜ ᱯᱚᱭᱮᱢ ᱛᱟᱦᱮᱸ ᱠᱟᱱ, ᱚᱠᱟᱴᱟᱜ ᱫᱚ ᱟᱭᱢᱟ ᱫᱤᱱ ᱞᱟᱦᱟᱨᱮ ᱱᱤᱭᱩᱡᱽ ᱯᱮᱯᱟᱨ ᱨᱮ, ᱥᱩᱭᱰᱤᱥ ᱱᱤᱭᱩᱡᱽ ᱯᱮᱯᱟᱨ ᱨᱮ ᱪᱷᱟᱯᱟ ᱞᱮᱱ, ᱚᱱᱟ ᱨᱮᱭᱟᱜ ᱜᱮᱠᱚ ᱵᱮᱱᱟᱣ ᱠᱮᱫᱟ᱾ ᱟᱨ ᱱᱩᱭ ᱫᱚᱭ ᱦᱟᱦᱟᱲᱟᱭᱮᱱᱟ, ᱟᱨᱮ ᱦᱟᱦᱟᱲᱟᱭᱮᱱᱟ ᱡᱮ ᱱᱩᱱᱟᱹᱜ ᱮ ᱦᱟᱦᱟᱲᱟᱭᱮᱱᱟ, ᱩᱱᱤ ᱵᱩᱡᱷᱟᱹᱣ ᱠᱮᱫᱟ ᱡᱮ ᱱᱚᱣᱟ ᱫᱚ ᱟᱭᱢᱟ ᱫᱤᱱ ᱞᱟᱦᱟᱨᱮ ᱱᱚᱣᱟ ᱫᱚ ᱢᱤᱫᱴᱮᱡ ᱜᱚᱦᱟ ᱞᱮᱠᱟᱱ ᱯᱚᱭᱟᱢ ᱛᱟᱦᱮᱸ ᱠᱟᱱᱟ, ᱟᱨ ᱱᱚᱣᱟ ᱫᱚ ᱱᱤᱛᱚᱜ ᱦᱚᱲ ᱠᱚ ᱯᱷᱳᱠ ᱥᱚᱝ ᱞᱮᱠᱟ ᱠᱚ ᱥᱮᱨᱮᱧ ᱫᱟ᱾ ᱟᱨ ᱤᱱᱟᱹ ᱛᱟᱭᱱᱚᱢ ᱱᱚᱣᱟ ᱯᱷᱳᱠ ᱥᱚᱝ ᱚᱠᱟᱴᱟᱜ ᱛᱟᱦᱮᱸ ᱠᱟᱱᱟ, ᱱᱚᱣᱟ ᱫᱚ ᱮᱠᱮᱱ ᱥᱩᱭᱰᱮᱱ ᱫᱤᱥᱚᱢ ᱨᱮᱫᱚ ᱵᱟᱝ, ᱵᱤᱪᱠᱚᱢ ᱯᱩᱨᱟᱹ ᱤᱭᱩᱨᱳᱯ ᱨᱮ ᱯᱷᱟᱭᱞᱟᱣ ᱮᱱᱟ᱾ ᱟᱨ ᱦᱚᱲ ᱠᱚ ᱠᱩᱥᱤᱭᱟᱜ ᱠᱟᱱ ᱛᱟᱦᱮᱸᱜᱼᱟ ᱱᱚᱣᱟ ᱯᱷᱳᱠ ᱥᱚᱝ᱾ ᱟᱨ ᱱᱚᱝᱠᱟ ᱞᱮᱠᱟᱛᱮ ᱱᱚᱣᱟ ᱯᱷᱳᱠ ᱥᱚᱝ ᱫᱚ ᱥᱩᱭᱰᱮᱱ ᱠᱷᱚᱡ ᱮᱴᱟᱜ ᱡᱟᱭᱜᱟ ᱛᱮ ᱤᱭᱩᱨᱳᱯ ᱨᱮᱦᱚᱸ ᱪᱟᱞᱟᱣ ᱮᱱᱟ᱾ ᱤᱭᱩᱨᱳᱯ ᱨᱮ ᱪᱟᱞᱟᱣ ᱮᱱᱟ, ᱚᱸᱰᱮ ᱢᱤᱫᱴᱮᱡ ᱡᱟᱭᱜᱟ ᱢᱮᱱᱟᱜᱼᱟ ᱮᱥᱴᱳᱱᱤᱭᱟ᱾ ᱮᱥᱴᱳᱱᱤᱭᱟ ᱨᱮᱫᱚ ᱡᱟᱨᱢᱟᱱ ᱦᱚᱲ ᱡᱟᱹᱥᱛᱤ ᱢᱮᱱᱟᱜ ᱠᱚᱣᱟ᱾ ᱟᱨ ᱡᱟᱨᱢᱟᱱ ᱦᱚᱲ ᱫᱚ ᱱᱚᱣᱟ ᱯᱷᱳᱠ ᱥᱚᱝ ᱠᱚ ᱠᱩᱥᱤᱭᱟᱫᱟ ᱟᱨ ᱠᱚ ᱥᱮᱨᱮᱧ ᱠᱮᱫᱟ, ᱟᱨ ᱵᱟᱹᱭ ᱵᱟᱹᱭ ᱛᱮ ᱡᱟᱨᱢᱟᱱ ᱛᱮᱦᱚᱸ ᱱᱚᱣᱟ ᱠᱚ ᱴᱨᱟᱱᱥᱞᱮᱴ ᱠᱮᱫᱟ᱾ ᱟᱨ ᱤᱱᱟᱹ ᱛᱟᱭᱱᱚᱢ ᱡᱟᱨᱢᱟᱱ ᱛᱮᱠᱚ ᱴᱨᱟᱱᱥᱞᱮᱴ ᱠᱮᱫᱟ᱾ ᱤᱱᱟᱹ ᱛᱟᱭᱱᱚᱢ ᱱᱚᱣᱟ ᱥᱮᱨᱮᱧ ᱫᱚ 1927 ᱫᱷᱟᱹᱵᱤᱡ ᱛᱮ ᱱᱚᱣᱟ ᱫᱚ ᱨᱟᱥᱤᱭᱟ ᱨᱮ ᱪᱟᱞᱟᱣ ᱮᱱᱟ᱾ ᱨᱟᱥᱤᱭᱟ ᱨᱮᱱ ᱦᱚᱲ ᱦᱚᱸ ᱱᱚᱣᱟ ᱥᱮᱨᱮᱧ ᱫᱚ ᱟᱹᱰᱤ ᱠᱟᱡᱟᱠ ᱠᱚ ᱠᱩᱥᱤᱭᱟᱫᱟ ᱟᱨ ᱟᱹᱰᱤ ᱠᱟᱡᱟᱠ ᱠᱚ ᱥᱮᱨᱮᱧ ᱠᱮᱫᱟ᱾ ᱤᱱᱟᱹ ᱛᱟᱭᱱᱚᱢ ᱱᱚᱣᱟ ᱫᱚ ᱤᱱᱟᱹ ᱛᱟᱭᱱᱚᱢ ᱨᱟᱥᱤᱭᱟᱱ ᱞᱮᱝᱜᱩᱭᱮᱡᱽ ᱨᱮᱦᱚᱸ ᱴᱨᱟᱱᱥᱞᱮᱴ ᱮᱱᱟ᱾ ᱛᱚᱵᱮ ᱱᱚᱝᱠᱟ ᱞᱮᱠᱟ ᱛᱮᱵᱚᱱ ᱧᱮᱞ ᱮᱫᱟ ᱡᱮ ᱥᱩᱭᱰᱤᱥ ᱵᱷᱟᱥᱟ ᱠᱷᱚᱡ ᱡᱟᱨᱢᱟᱱ ᱵᱷᱟᱥᱟ ᱛᱮ ᱴᱨᱟᱱᱥᱞᱮᱴ ᱮᱱᱟ, ᱡᱟᱨᱢᱟᱱ ᱵᱷᱟᱥᱟ ᱠᱷᱚᱡ ᱨᱟᱥᱤᱭᱟᱱ ᱵᱷᱟᱥᱟ ᱛᱮ ᱴᱨᱟᱱᱥᱞᱮᱴ ᱮᱱᱟ᱾ ᱤᱱᱟᱹ ᱛᱟᱭᱱᱚᱢ 1927 ᱛᱟᱭᱱᱚᱢ ᱫᱚᱵᱚᱱ ᱧᱮᱞᱮᱫ ᱠᱟᱱᱟ ᱵᱟᱨᱭᱟ ᱦᱟᱲᱟᱢ ᱵᱩᱲᱦᱤ, ᱚᱠᱚᱭ ᱫᱚ ᱵᱨᱤᱴᱤᱥ ᱢᱤᱥᱚᱱᱟᱨᱤ ᱠᱤᱱ ᱛᱟᱦᱮᱸ ᱠᱟᱱᱟ, ᱥᱴᱩᱣᱟᱨᱴ ᱦᱮᱭᱱᱥ ᱟᱨ ᱮᱰᱤᱛᱷ, ᱩᱱᱤ ᱨᱮᱱ ᱚᱲᱟᱜ ᱦᱚᱲ, ᱚᱠᱚᱭ ᱫᱚ ᱩᱱᱠᱤᱱ ᱫᱚ ᱤᱭᱩᱨᱳᱯ ᱨᱮᱭᱟᱜ ᱫᱤᱥᱚᱢ ᱨᱮ ᱩᱱᱠᱤᱱ ᱫᱚ ᱮᱡ ᱮ ᱢᱤᱥᱚᱱᱟᱨᱤ ᱠᱤᱱ ᱪᱟᱞᱟᱣ ᱮᱱᱟ᱾ ᱟᱨ ᱟᱹᱠᱤᱱᱟᱜ ᱡᱟᱨᱱᱤ ᱨᱮ ᱛᱤᱨᱮ ᱯᱳᱞᱮᱱᱰ ᱟᱨ ᱱᱚᱣᱟ ᱠᱚ ᱡᱟᱭᱜᱟ ᱨᱮ, ᱤᱭᱩᱠᱨᱮᱱ, ᱱᱚᱣᱟ ᱠᱚ ᱡᱟᱭᱜᱟ ᱨᱮ ᱛᱤᱨᱮᱠᱤᱱ ᱪᱟᱞᱟᱣ ᱞᱮᱱᱟ, ᱢᱤᱫᱴᱮᱡ ᱡᱟᱭᱜᱟ ᱨᱮ ᱤᱭᱩᱠᱨᱮᱱ ᱨᱮ ᱪᱟᱞᱟᱣ ᱠᱟᱛᱮ ᱱᱩᱠᱤᱱ ᱫᱚ ᱛᱤᱨᱮ ᱟᱹᱠᱤᱱᱟᱜ ᱫᱷᱚᱨᱚᱢ ᱯᱨᱚᱪᱟᱨ ᱠᱟᱹᱢᱤ ᱨᱮᱠᱤᱱ ᱛᱟᱦᱮᱸ ᱠᱟᱱᱟ, ᱢᱤᱫᱴᱮᱡ ᱟᱛᱳ ᱨᱮᱠᱤᱱ ᱪᱟᱞᱟᱣᱱᱟ ᱟᱨ ᱠᱤᱱ ᱧᱮᱞ ᱠᱮᱫᱟ ᱟᱨ ᱠᱤᱱ ᱟᱸᱡᱚᱢ ᱠᱮᱫᱟ ᱡᱮ ᱚᱸᱰᱮ ᱫᱚ ᱢᱤᱫᱴᱮᱡ ᱠᱚ ᱥᱮᱨᱮᱧ ᱫᱟ᱾ ᱟᱨ ᱚᱱᱟ ᱥᱮᱨᱮᱧ ᱫᱚ ᱱᱚᱣᱟ ᱜᱮ ᱛᱟᱦᱮᱸ ᱠᱟᱱᱟ, ᱨᱟᱥᱤᱭᱟᱱ ᱵᱷᱟᱥᱟ ᱨᱮᱠᱚ ᱥᱮᱨᱮᱧᱮᱫ ᱛᱟᱦᱮᱸᱜᱼᱟ᱾ ᱟᱨ ᱨᱟᱥᱤᱭᱟᱱ ᱵᱷᱟᱥᱟ ᱨᱮᱠᱚ ᱥᱮᱨᱮᱧᱮᱫ ᱛᱟᱦᱮᱸᱜᱼᱟ᱾ ᱟᱨ ᱚᱸᱰᱮᱱᱤᱡ ᱚᱠᱚᱭ ᱠᱟᱱᱟᱭ ᱪᱟᱞᱟᱣ ᱵᱟᱱᱟᱣᱤᱡ, ᱩᱱᱤ ᱫᱚ ᱢᱤᱫᱴᱮᱡ ᱡᱤᱱᱤᱥ ᱚᱸᱰᱮ ᱠᱚ ᱥᱮᱨᱮᱧ ᱠᱚ ᱞᱟᱜᱟᱣᱱᱟ ᱡᱮ ᱱᱚᱰᱮ ᱚᱠᱟᱴᱟᱜ ᱛᱷᱟᱨᱰ ᱥᱴᱮᱱᱡᱟ ᱨᱮᱵᱚᱱ ᱧᱟᱢᱮᱫ ᱠᱟᱱ, ᱚᱱᱟ ᱥᱮᱨᱮᱧ ᱯᱚᱫ ᱮ ᱧᱟᱢ ᱠᱮᱫᱟ᱾ ᱟᱨ ᱚᱱᱟᱭ ᱵᱟᱰᱟᱭ ᱠᱮᱫᱟ ᱡᱮ ᱱᱚᱣᱟ ᱛᱷᱟᱨᱰ ᱥᱴᱮᱱᱡᱟ ᱫᱚ ᱚᱸᱰᱮ ᱠᱚ ᱡᱚᱲᱟᱣ ᱠᱟᱫᱟ ᱨᱟᱥᱤᱭᱟᱱ ᱦᱚᱲ ᱠᱚ᱾ ᱪᱮᱫᱟᱜ ᱡᱮ ᱨᱟᱥᱤᱭᱟᱱ ᱦᱚᱲ ᱫᱚ ᱟᱹᱰᱤ ᱦᱟᱦᱟᱲᱟ ᱠᱚ ᱟᱹᱭᱠᱟᱹᱣ ᱠᱮᱫᱟ ᱡᱮ ᱤᱥᱥᱚᱨ ᱵᱟᱵᱟ ᱫᱚ ᱟᱡᱨᱮᱱ ᱮᱥᱠᱟᱨ ᱦᱚᱯᱚᱱ ᱤᱧᱟᱜ ᱟᱨ ᱟᱞᱮᱭᱟᱜ ᱠᱟᱹᱭ ᱞᱟᱹᱜᱤᱫ ᱠᱨᱩᱥ ᱨᱮ ᱮᱢ ᱠᱮᱫᱮᱭᱟ᱾ ᱩᱱᱤ ᱢᱟᱭᱟᱢᱮ ᱡᱚᱨᱚ ᱠᱮᱫᱟ, ᱟᱞᱟᱭ ᱠᱮᱫᱮᱭᱟᱭ, ᱟᱨ ᱩᱱᱤᱭᱟᱜ ᱜᱩᱡᱩᱜ ᱛᱮ ᱤᱧ ᱫᱚ ᱡᱟᱭᱡᱩᱜᱽ ᱡᱤᱭᱚᱱ ᱥᱮ ᱥᱟᱯᱷᱟᱭᱮᱱᱟᱹᱧ ᱠᱟᱹᱭ ᱜᱷᱟᱹᱴᱤ ᱠᱷᱚᱱ᱾ ᱟᱨ ᱱᱚᱣᱟ ᱫᱚ ᱩᱱᱠᱩᱣᱟᱜ ᱢᱚᱱ ᱨᱮ ᱟᱹᱰᱤ ᱠᱟᱡᱟᱠ ᱵᱟᱹᱭᱥᱟᱹᱣ ᱱᱟ, ᱟᱨ ᱱᱚᱣᱟ ᱠᱟᱱ ᱛᱟᱠᱚ ᱜᱮᱭᱟ ᱩᱱᱠᱩᱣᱟᱜ ᱡᱚᱥ ᱛᱮᱫ ᱫᱚ ᱵᱤᱥᱣᱟᱹᱥ ᱨᱮᱭᱟᱜ᱾ ᱟᱨ ᱱᱚᱣᱟ ᱜᱮ ᱩᱱᱠᱩ ᱫᱚ ᱟᱹᱰᱤ ᱠᱟᱡᱟᱠ ᱠᱚ ᱥᱮᱨᱮᱧᱮᱫ ᱛᱟᱦᱮᱸᱜᱼᱟ, ᱟᱨ ᱟᱠᱚᱣᱟᱜ ᱢᱚᱱ ᱟᱨ ᱚᱱᱛᱚᱨ ᱠᱚ ᱯᱨᱚᱵᱷᱩ ᱴᱷᱮᱱ ᱠᱚ ᱥᱟᱢᱟᱝ ᱮᱫ ᱛᱟᱦᱮᱸᱜᱼᱟ᱾ ᱟᱨ ᱱᱚᱣᱟ ᱱᱩᱠᱤᱱ ᱦᱚᱲ ᱟᱹᱰᱤ ᱦᱟᱦᱟᱲᱟ ᱠᱤᱱ ᱟᱹᱭᱠᱟᱹᱣ ᱠᱮᱫᱟ ᱡᱮ ᱱᱩᱠᱩ ᱦᱚᱲ ᱫᱚ ᱱᱚᱣᱟ ᱥᱮᱨᱮᱧ ᱛᱮ ᱟᱠᱚᱣᱟᱜ ᱡᱤᱭᱚᱱ ᱠᱚ ᱵᱚᱫᱚᱞ ᱫᱟᱲᱮᱭᱟᱜ ᱠᱟᱱᱟ᱾ ᱚᱱᱟ ᱤᱭᱟᱹᱛᱮ ᱱᱩᱠᱤᱱ ᱫᱚ ᱛᱷᱟᱨᱰ ᱟᱜ ᱯᱚᱫ ᱚᱸᱰᱮ ᱠᱤᱱ ᱡᱚᱲᱟᱣ ᱠᱮᱫᱟ ᱡᱮ ᱥᱟᱹᱨᱤ ᱜᱮ ᱤᱥᱥᱚᱨ ᱫᱚ ᱟᱡ ᱨᱮᱱ ᱮᱥᱠᱟᱨ ᱦᱚᱯᱚᱱ ᱫᱷᱟᱹᱨᱛᱤ ᱛᱮ ᱮᱢ ᱠᱮᱫᱮᱭᱟ, ᱠᱨᱩᱥ ᱨᱮ ᱟᱞᱟᱭᱮᱱᱟ, ᱟᱨ ᱩᱱᱤᱭᱟᱜ ᱢᱟᱭᱟᱢ ᱛᱮ ᱦᱚᱲ ᱵᱟᱧᱪᱟᱣ ᱠᱚ ᱧᱟᱢ ᱮᱫᱟ᱾ ᱚᱱᱟ ᱞᱮᱠᱟᱛᱮ ᱵᱚᱱ ᱧᱮᱞ ᱮᱫᱟ ᱡᱮ ᱛᱮᱥᱟᱨᱟᱜ ᱯᱚᱫ ᱫᱚ ᱨᱟᱥᱤᱭᱟᱱ ᱵᱷᱟᱥᱟ ᱨᱮ ᱚᱸᱰᱮ ᱡᱚᱲᱟᱣᱱᱟ᱾ ᱤᱱᱟᱹ ᱛᱟᱭᱱᱚᱢ ᱱᱩᱠᱤᱱ ᱚᱸᱰᱮ ᱠᱤᱱ ᱛᱟᱦᱮᱸ ᱠᱟᱱ ᱨᱮᱜᱮ, ᱡᱮ 1927 ᱨᱮᱠᱤᱱ ᱪᱟᱞᱟᱣ ᱞᱮᱱᱟ, ᱤᱱᱟᱹ ᱛᱟᱭᱱᱚᱢ 29-30 ᱨᱮ, ᱤᱱᱟᱹ ᱛᱟᱭᱱᱚᱢ ᱵᱚᱱ ᱵᱟᱰᱟᱭ ᱠᱟᱱᱟ ᱡᱮ ᱣᱟᱨᱞᱰ ᱣᱟᱨ ᱫᱚ ᱛᱟᱹᱯᱤᱥᱚᱜ ᱮᱦᱚᱵ ᱮᱱᱟ᱾ ᱟᱫᱚ ᱤᱱᱟᱹ ᱛᱟᱭᱱᱚᱢ ᱣᱟᱨᱞᱰ ᱣᱟᱨ ᱛᱟᱹᱯᱤᱥᱚᱜ ᱮᱦᱚᱵ ᱮᱱ ᱠᱷᱟᱡ ᱱᱩᱠᱤᱱ ᱫᱚ ᱟᱹᱠᱤᱱᱟᱜ ᱫᱤᱥᱚᱢ ᱛᱮ ᱵᱨᱤᱴᱮᱱ ᱠᱤᱱ ᱨᱩᱣᱟᱹᱲ ᱮᱱᱟ᱾ ᱟᱨ ᱵᱨᱤᱴᱮᱱ ᱠᱤᱱ ᱨᱩᱣᱟᱹᱲ ᱮᱱ ᱠᱷᱟᱡ ᱱᱩᱠᱤᱱ ᱠᱤᱱ ᱦᱩᱫᱤᱥᱮᱫ ᱛᱟᱦᱮᱸᱜᱼᱟ ᱡᱮ ᱟᱞᱟᱝᱟᱜ ᱥᱮᱣᱟ ᱠᱟᱹᱢᱤ ᱫᱚ ᱪᱮᱫ ᱞᱮᱠᱟ ᱞᱟᱝ ᱠᱟᱹᱢᱤᱭᱟ᱾ ᱢᱮᱱᱠᱷᱟᱱ ᱛᱷᱚᱲᱟ ᱫᱤᱱ ᱛᱟᱭᱱᱚᱢ ᱠᱷᱟᱡ ᱜᱮ ᱱᱩᱠᱤᱱ ᱠᱤᱱ ᱵᱟᱰᱟᱭ ᱠᱮᱫᱟ ᱡᱮ ᱣᱟᱨᱞᱰ ᱣᱟᱨ 2 ᱨᱮᱭᱟᱜ ᱞᱟᱹᱲᱦᱟᱹᱭ ᱠᱟᱨᱚᱱ ᱛᱮ, ᱵᱚᱛᱚᱨ ᱠᱟᱨᱚᱱ ᱛᱮ ᱟᱭᱢᱟ ᱦᱚᱲ, ᱚᱠᱚᱭ ᱫᱚ ᱥᱳᱵᱤᱭᱮᱛ ᱤᱭᱩᱱᱤᱭᱚᱱ ᱥᱮ ᱤᱭᱩᱠᱨᱮᱱ ᱥᱮ ᱨᱟᱥᱤᱭᱟ ᱠᱷᱚᱡ ᱦᱚᱲ ᱫᱚ ᱵᱨᱤᱴᱮᱱ ᱛᱮᱠᱚ ᱦᱤᱡᱩᱜ ᱠᱟᱱᱟ ᱟᱠᱚᱣᱟᱜ ᱡᱤᱣᱤ ᱵᱟᱧᱪᱟᱣ ᱞᱟᱹᱜᱤᱫ᱾ ᱟᱨ ᱚᱸᱰᱮ ᱫᱚ ᱥᱚᱨᱱᱟᱨᱛᱷᱤ ᱠᱮᱢᱯ ᱞᱮᱠᱟ ᱵᱮᱱᱟᱣ ᱮᱱᱟ᱾ ᱟᱨ ᱱᱩᱠᱤᱱ ᱦᱚᱲ ᱫᱚᱠᱤᱱ ᱟᱸᱡᱚᱢ ᱠᱮᱫ ᱠᱷᱟᱡ, ᱠᱤᱱ ᱵᱟᱰᱟᱭ ᱠᱮᱫ ᱠᱷᱟᱡ, ᱛᱩᱨᱟᱹᱛ ᱜᱮ ᱚᱱᱟ ᱡᱟᱭᱜᱟ ᱠᱤᱱ ᱪᱟᱞᱟᱣ ᱮᱱᱟ ᱟᱨ ᱢᱟᱹᱥᱤᱭᱟᱜ ᱵᱷᱟᱹᱜᱤ ᱥᱚᱢᱵᱟᱫ ᱯᱨᱚᱪᱟᱨ ᱠᱤᱱ ᱞᱟᱜᱟᱣ ᱮᱱᱟ᱾ ᱟᱨ ᱱᱚᱣᱟ ᱯᱨᱚᱪᱟᱨ ᱚᱠᱛᱮ ᱨᱮ ᱢᱤᱫᱴᱮᱡ ᱦᱚᱲ, ᱮᱥᱠᱟᱨ ᱦᱚᱲ ᱠᱤᱱ ᱧᱟᱢ ᱠᱮᱫᱮᱭᱟ, ᱚᱠᱚᱭ ᱫᱚ ᱥᱳᱵᱤᱭᱮᱛ ᱤᱭᱩᱱᱤᱭᱚᱱ ᱥᱮ ᱨᱟᱥᱤᱭᱟᱱ ᱯᱷੌᱡᱽ ᱨᱮ ᱛᱟᱦᱮᱸ ᱠᱟᱱᱟ᱾ ᱟᱨ ᱩᱱᱤ ᱦᱚᱲ ᱦᱮᱡ ᱠᱟᱛᱮ ᱮ ᱜᱚᱦᱟ ᱠᱮᱫᱟ ᱡᱮ ᱤᱧ ᱫᱚ ᱯᱨᱚᱵᱷᱩᱧ ᱟᱸᱜᱚᱪ ᱠᱟᱫᱮᱭᱟ, ᱤᱧ ᱫᱚ ᱯᱨᱚᱵᱷᱩ ᱡᱤᱥᱩᱧ ᱟᱸᱜᱚᱪ ᱠᱟᱫᱮᱭᱟ, ᱢᱮᱱᱠᱷᱟᱱ ᱤᱧ ᱫᱚ ᱤᱧ ᱢᱚᱛᱚ ᱜᱮᱭᱟ᱾ ᱪᱮᱫᱟᱜ ᱤᱧ ᱢᱚᱛᱚᱣᱟ? ᱪᱮᱫᱟᱜ ᱡᱮ ᱛᱤᱨᱮ ᱨᱟᱥᱤᱭᱟ ᱨᱤᱧ ᱛᱟᱦᱮᱸ ᱠᱟᱱᱟ, ᱩᱱᱨᱮ ᱤᱧ ᱨᱮᱱ ᱚᱲᱟᱜ ᱦᱚᱲ ᱫᱚ ᱯᱨᱚᱵᱷᱩ ᱡᱤᱥᱩ ᱢᱟᱹᱥᱤ ᱟᱸᱜᱚᱪ ᱠᱮᱫᱮᱭᱟ ᱟᱨ ᱩᱱᱤ ᱫᱚᱭ ᱤᱥᱟᱹᱭᱮᱱᱟ᱾ ᱟᱨ ᱚᱱᱟ ᱤᱥᱟᱹᱭ ᱠᱟᱨᱚᱱ ᱛᱮ ᱟᱹᱞᱤᱧ ᱫᱚᱞᱤᱧ ᱵᱮᱯᱟᱠ ᱱᱟ, ᱟᱹᱞᱤᱧ ᱫᱚᱞᱤᱧ ᱟᱯᱟᱱ ᱟᱹᱯᱤᱱ ᱱᱟ, ᱪᱮᱫᱟᱜ ᱡᱮ ᱟᱹᱞᱤᱧᱟᱜ ᱠᱟᱛᱷᱟ ᱠᱚᱫᱚ ᱵᱟᱝ ᱡᱩᱨᱤᱜ ᱠᱟᱱ ᱛᱟᱦᱮᱸᱜᱼᱟ᱾ ᱟᱨ ᱚᱱᱟ ᱛᱮᱞᱮ ᱟᱹᱞᱤᱧ ᱫᱚᱞᱤᱧ ᱰᱤᱵᱷᱳᱨᱥ ᱱᱟ, ᱥᱮᱞᱤᱧ ᱟᱞᱟᱫᱟᱭᱮᱱᱟ, ᱥᱮᱞᱤᱧ ᱟᱞᱟᱜᱽ ᱟᱞᱟᱜᱽ ᱱᱟ᱾ ᱢᱮᱱᱠᱷᱟᱱ ᱛᱤᱨᱮ ᱱᱤᱛᱚᱜ ᱡᱤᱥᱩ ᱢᱟᱹᱥᱤᱧ ᱵᱟᱰᱟᱭ ᱠᱮᱫᱮ ᱠᱷᱟᱡ, ᱱᱤᱛᱚᱜ ᱤᱧᱟᱹᱜ ᱥᱟᱱᱟ ᱢᱮᱱᱟᱜᱼᱟ ᱡᱮ ᱤᱧ ᱫᱚ ᱤᱧ ᱨᱮᱱ ᱚᱲᱟᱜ ᱦᱚᱲ ᱴᱷᱮᱡ ᱡᱮᱢᱚᱱ ᱟᱨ ᱢᱤᱫ ᱫᱷᱟᱣ ᱤᱧ ᱧᱟᱯᱟᱢ᱾ ᱢᱮᱱᱠᱷᱟᱱ ᱱᱚᱣᱟ ᱦᱚᱸᱭ ᱵᱟᱰᱟᱭ ᱠᱮᱫᱟ ᱡᱮ ᱣᱟᱨᱞᱰ ᱣᱟᱨ 2 ᱱᱤᱛᱚᱜ ᱮᱦᱚᱵᱚᱜ ᱠᱟᱱᱟ, ᱟᱨ ᱯᱟᱥᱮᱡ ᱵᱟᱹᱧ ᱧᱟᱯᱟᱢ ᱫᱟᱲᱮᱭᱟᱜᱼᱟ ᱤᱧ ᱨᱮᱱ ᱚᱲᱟᱜ ᱦᱚᱲ ᱴᱷᱮᱡ ᱫᱚ᱾ ᱚᱱᱟ ᱤᱭᱟᱹᱛᱮ ᱩᱱᱤ ᱫᱚ ᱟᱥᱚᱜ ᱠᱟᱱ ᱛᱟᱦᱮᱸᱜᱼᱟᱭ, ᱚᱠᱟᱴᱟᱜ ᱫᱚ ᱥᱚᱢᱵᱷᱚᱵ ᱵᱟᱝ ᱛᱟᱦᱮᱸ ᱠᱟᱱᱟ, ᱚᱱᱟ ᱦᱚᱸᱭ ᱵᱟᱰᱟᱭ ᱠᱟᱱ ᱛᱟᱦᱮᱸᱜᱼᱟ᱾ ᱟᱨ ᱚᱱᱟ ᱤᱭᱟᱹᱛᱮ ᱩᱱᱤ ᱠᱚᱭ ᱡᱚᱝ ᱨᱮ ᱵᱤᱥᱣᱟᱹᱥ ᱛᱟᱦᱮᱸ ᱠᱟᱱ ᱛᱟᱭ ᱛᱮ ᱢᱮᱱ ᱠᱮᱫᱟ, "ᱴᱷᱤᱠ ᱜᱮᱭᱟ, ᱱᱚᱣᱟ ᱡᱩᱜᱽ ᱨᱮ ᱵᱟᱹᱧ ᱧᱟᱯᱟᱢ ᱠᱟᱱᱟ, ᱢᱮᱱᱠᱷᱟᱱ ᱛᱤᱨᱮ ᱥᱮᱨᱢᱟ ᱨᱮ ᱤᱧ ᱯᱨᱚᱵᱷᱩ ᱴᱷᱮᱱ ᱤᱧ ᱪᱟᱞᱟᱜᱼᱟ, ᱩᱱᱨᱮ ᱨᱟᱹᱥᱠᱟᱹ ᱛᱮᱧ ᱪᱟᱞᱟᱜᱼᱟ ᱟᱨ ᱦᱩᱞᱟᱹᱥ ᱟᱛᱮᱧ ᱛᱟᱦᱮᱱᱟ, ᱪᱮᱫᱟᱜ ᱡᱮ ᱯᱨᱚᱵᱷᱩ ᱫᱚ ᱤᱧᱮ ᱟᱸᱜᱚᱪᱤᱧᱟ ᱟᱨ ᱚᱸᱰᱮ ᱜᱮ ᱤᱧ ᱨᱮᱱ ᱫᱩᱞᱟᱹᱲᱤᱭᱟᱹ ᱥᱟᱶ ᱛᱮᱫᱚᱧ ᱧᱟᱯᱟᱢᱚᱜᱼᱟ᱾" ᱟᱨ ᱚᱱᱟ ᱤᱭᱟᱹ ᱛᱮᱜᱮ 4ᱟᱜ ᱯᱚᱫ ᱫᱚ ᱵᱚᱱ ᱧᱟᱢ ᱫᱟᱲᱮᱭᱟᱜ ᱠᱟᱱᱟ, ᱩᱱᱤᱭᱟᱜ ᱜᱚᱦᱟ ᱛᱮ 4ᱟᱜ ᱯᱚᱫ ᱫᱚ ᱡᱚᱲᱟᱣᱱᱟ᱾ ᱱᱚᱝᱠᱟ ᱞᱮᱠᱟᱛᱮ ᱵᱚᱱ ᱧᱮᱞ ᱮᱫᱟ ᱱᱚᱣᱟ ᱥᱮᱨᱮᱧ ᱫᱚ ᱵᱮᱥᱤᱠᱟᱞᱤ ᱯᱮ ᱫᱷᱟᱯ ᱨᱮ, ᱯᱮ ᱯᱮ ᱥᱴᱮᱡᱽ ᱨᱮ ᱰᱮᱵᱷᱞᱚᱯ ᱠᱟᱱᱟ᱾ ᱚᱠᱟᱴᱟᱜ ᱫᱚ ᱠᱟᱨᱞ ᱵᱳᱵᱟᱨ ᱜᱮ ᱰᱮᱵᱷᱞᱚᱯ ᱠᱮᱫᱟ, ᱫᱚᱥᱟᱨᱟᱜ ᱫᱚ ᱱᱩᱭ ᱩᱠᱨᱮᱱ ᱨᱮ ᱪᱟᱞᱟᱣ ᱠᱟᱛᱮ ᱱᱩᱠᱤᱱ ᱥᱴᱩᱣᱟᱨᱴ ᱦᱤᱱ ᱟᱨ ᱮᱰᱤᱛᱷ ᱱᱩᱠᱤᱱ ᱠᱤᱱ ᱡᱚᱲᱟᱣ ᱠᱮᱫᱟ᱾ ᱤᱱᱟᱹ ᱛᱟᱭᱱᱚᱢ ᱵᱨᱤᱴᱮᱱ ᱨᱮ ᱦᱮᱡ ᱠᱟᱛᱮ ᱜᱮ ᱩᱱᱠᱩ ᱥᱚᱨᱱᱟᱨᱛᱷᱤ ᱠᱚ ᱛᱟᱞᱟᱨᱮ ᱛᱟᱦᱮᱸ ᱠᱟᱛᱮ ᱟᱨ ᱩᱱᱤ ᱢᱤᱫ ᱦᱚᱲᱟᱜ ᱜᱚᱦᱟ ᱛᱮ ᱯᱩᱱᱟᱜ ᱠᱟᱹᱞᱤ ᱫᱚᱠᱚ ᱡᱚᱲᱟᱣ ᱠᱮᱫᱟ᱾ ᱟᱨ ᱱᱚᱝᱠᱟ ᱞᱮᱠᱟ ᱛᱮᱵᱚᱱ ᱧᱮᱞ ᱮᱫᱟ ᱡᱮ ᱱᱚᱣᱟ ᱵᱷᱟᱥᱟ, ᱱᱚᱣᱟ ᱥᱮᱨᱮᱧ ᱫᱚ ᱟᱭᱢᱟ ᱵᱷᱟᱥᱟ ᱨᱮ ᱴᱨᱟᱱᱥᱞᱮᱴ ᱮᱱᱟ᱾ ᱵᱮᱥᱤᱠᱟᱞᱤ ᱤᱝᱞᱤᱥ ᱨᱮ ᱴᱨᱟᱱᱥᱞᱮᱴ ᱮᱱᱟ᱾ ᱟᱨ ᱤᱝᱞᱤᱥ ᱨᱮ ᱴᱨᱟᱱᱥᱞᱮᱴ ᱠᱟᱛᱮ ᱱᱚᱣᱟ ᱫᱚ ᱟᱭᱢᱟ ᱚᱠᱛᱮ ᱨᱮ ᱚᱱᱠᱟ ᱦᱮᱡ ᱮᱱᱟ ᱡᱮ ᱟᱭᱢᱟ ᱵᱷᱟᱥᱟ ᱨᱮᱠᱚ ᱴᱨᱟᱱᱥᱞᱮᱴ ᱠᱮᱫᱟ᱾ ᱢᱮᱱᱠᱷᱟᱱ ᱵᱚᱱ ᱡᱚᱥ ᱢᱤᱫ ᱵᱟᱨ ᱡᱤᱱᱤᱥ ᱠᱚᱧ ᱞᱟᱹᱭ ᱟᱵᱚᱱᱟ, ᱵᱟᱰᱟᱭ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ ᱡᱮ ᱵᱤᱞᱤ ᱜᱨᱟᱢᱟᱜ ᱯᱨᱳᱜᱨᱟᱢ ᱨᱮᱦᱚᱸ ᱱᱚᱣᱟ ᱥᱮᱨᱮᱧ ᱫᱚ ᱢᱤᱫᱴᱮᱡ ᱥᱚᱨᱚᱥ ᱥᱮᱨᱮᱧ ᱛᱟᱦᱮᱸᱭᱮᱱᱟ᱾ 1960 ᱚᱠᱛᱮ ᱨᱮ ᱵᱤᱞᱤ ᱜᱨᱟᱢᱟᱜ ᱠᱨᱩᱥᱮᱰ ᱨᱮᱭᱟᱜ ᱯᱨᱳᱜᱨᱟᱢ ᱨᱮ ᱱᱚᱣᱟ ᱫᱚ ᱢᱤᱫᱴᱮᱡ ᱥᱚᱨᱚᱥ ᱥᱮᱨᱮᱧ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱱᱚᱣᱟ ᱥᱮᱨᱮᱧ ᱫᱚ ᱯᱩᱨᱟᱹ ᱫᱩᱱᱤᱭᱟᱹ ᱨᱮ ᱟᱨ ᱯᱩᱨᱟᱹ ᱵᱷᱟᱥᱟ ᱨᱮ ᱴᱨᱟᱱᱥᱞᱮᱴ ᱠᱟᱛᱮ ᱱᱤᱛᱚᱜ ᱦᱚᱲ ᱠᱚᱠᱚ ᱥᱮᱨᱮᱧ ᱮᱫᱟ᱾ ᱚᱱᱟᱛᱮ ᱤᱥᱥᱚᱨ ᱵᱚᱱ ᱜᱩᱱ ᱢᱟᱱᱟᱣ ᱡᱚᱦᱟᱨᱮᱭᱟ ᱡᱮ ᱟᱵᱚ ᱴᱷᱮᱡ ᱦᱚᱸ ᱥᱟᱱᱛᱷᱟᱞᱤ ᱛᱮ ᱱᱚᱣᱟ ᱥᱮᱨᱮᱧ ᱫᱚ ᱦᱮᱡ ᱮᱱᱟ᱾ ᱟᱨ ᱚᱱᱟᱛᱮ ᱤᱥᱥᱚᱨ ᱵᱚᱱ ᱜᱩᱱ ᱢᱟᱱᱟᱣ ᱡᱚᱦᱟᱨᱟᱭ ᱠᱟᱱᱟ ᱡᱮ ᱱᱚᱣᱟ ᱥᱮᱨᱮᱧ ᱫᱚ ᱟᱵᱚᱣᱟᱜ ᱥᱮᱨᱮᱧ ᱯᱩᱛᱷᱤ ᱨᱮ ᱡᱩᱴᱩᱡ ᱥᱮᱨᱮᱧ ᱨᱮ ᱧᱟᱢᱚᱜ ᱠᱟᱱᱟ᱾ ᱟᱨ ᱚᱠᱟᱴᱟᱜ ᱫᱚ ᱟᱵᱚᱨᱮᱱ ᱢᱟᱱᱚᱛᱟᱱ ᱢᱟᱦᱟᱥᱚᱭ ᱚᱠᱚᱭ ᱛᱟᱦᱮᱸ ᱠᱟᱱᱟ ᱢᱩᱞ ᱯᱟᱦᱟᱲᱤ ᱢᱤᱥᱚᱱ ᱥᱠᱩᱞ ᱨᱮᱱ ᱢᱟᱦᱟᱥᱚᱭ ᱢᱟᱱᱚᱛᱟᱱ ᱯᱷᱤᱞᱤᱯ ᱦᱟᱸᱥᱫᱟ, ᱚᱠᱚᱭ ᱫᱚ ᱨᱟᱸᱜᱟ ᱟᱹᱛᱩ ᱥᱮ ᱢᱟᱦᱟᱨᱳ ᱯᱷᱮᱰ ᱨᱮ ᱥᱮ ᱡᱟᱢᱟ ᱵᱞᱚᱠ ᱨᱮ ᱟᱹᱛᱩ ᱠᱟᱱ, ᱚᱸᱰᱮᱱᱤᱡ ᱢᱟᱦᱟᱥᱚᱭ ᱛᱟᱦᱮᱸ ᱠᱟᱱ, ᱚᱠᱚᱭ ᱫᱚ ᱢᱩᱞ ᱯᱟᱦᱟᱲᱤ ᱢᱤᱥᱚᱱ ᱥᱠᱩᱞ ᱨᱮᱱ ᱢᱟᱦᱟᱥᱚᱭ ᱛᱟᱦᱮᱸ ᱠᱟᱱ ᱢᱟᱱᱚᱛᱟᱱ ᱞᱮᱴ ᱯᱷᱤᱞᱤᱯ ᱦᱟᱸᱥᱫᱟ, ᱩᱱᱤᱭᱟᱜ ᱫᱟᱭᱟ ᱟᱨ ᱩᱱᱤᱭᱟᱜ ᱜᱚᱲᱚ ᱛᱮ ᱱᱚᱣᱟ ᱥᱮᱨᱮᱧ ᱫᱚ ᱴᱨᱟᱱᱥᱞᱮᱴ ᱠᱟᱛᱮ ᱟᱵᱚᱣᱟᱜ ᱥᱟᱱᱛᱷᱟᱞᱤ ᱵᱷᱟᱥᱟ ᱨᱮᱵᱚᱱ ᱧᱟᱢ ᱟᱠᱟᱫᱟ᱾ ᱟᱨ ᱡᱩᱫᱤ ᱱᱩᱭ ᱦᱚᱲ, ᱱᱩᱭ ᱢᱟᱱᱚᱛᱟᱱ ᱦᱚᱲ ᱡᱩᱫᱤ ᱟᱹᱰᱤ ᱡᱟᱹᱥᱛᱤ ᱵᱟᱵᱚᱱ ᱵᱟᱰᱟᱭ ᱠᱟᱫᱮ ᱠᱷᱟᱡ, ᱟᱭᱢᱟ ᱦᱚᱲ ᱵᱚᱱ ᱵᱟᱰᱟᱭ ᱫᱟᱲᱮᱭᱟᱜᱼᱟ᱾ ᱱᱤᱭᱟᱹ ᱚᱠᱛᱮ ᱨᱮ ᱯᱨᱮᱡᱮᱱᱴᱞᱤ NELC ᱨᱮ ᱚᱠᱚᱭ ᱪᱟᱨᱪ ᱴᱨᱮᱡᱟᱨᱟᱨ ᱢᱟᱱᱚᱛᱟᱱ ᱢᱟᱨᱥᱮᱞᱤᱭᱟᱥ ᱦᱟᱸᱥᱫᱟ ᱢᱮᱱᱟᱭ, ᱩᱱᱤ ᱨᱮᱱ ᱵᱟᱵᱟᱭ ᱛᱟᱦᱮᱸ ᱠᱟᱱᱟ᱾ ᱚᱱᱟ ᱤᱭᱟᱹᱛᱮ ᱟᱵᱚ ᱥᱟᱱᱛᱷᱟᱞᱤᱭᱟ ᱠᱟᱣᱩᱱᱥᱤᱞ ᱚᱯᱷ ᱪᱟᱨᱪᱮᱥ ᱠᱷᱚᱡ ᱱᱩᱠᱩ ᱚᱠᱚᱭ ᱠᱚ ᱥᱮᱨᱮᱧ ᱜᱩᱨᱩ ᱠᱚ, ᱚᱠᱚᱭ ᱠᱚᱠᱚ ᱴᱨᱟᱱᱥᱞᱮᱴ ᱠᱟᱜ, ᱚᱠᱚᱭ ᱠᱚᱠᱚ ᱢᱮᱦᱱᱚᱛ ᱠᱟᱜ, ᱱᱩᱠᱩ ᱟᱹᱰᱤ ᱠᱟᱡᱟᱠ ᱵᱚᱱ ᱢᱟᱱᱟᱣ ᱡᱚᱦᱟᱨ ᱟᱠᱚ ᱠᱟᱱᱟ᱾ ᱚᱱᱟ ᱤᱭᱟᱹᱛᱮ ᱫᱮ ᱛᱤᱨᱮ ᱱᱚᱣᱟ ᱠᱚ ᱥᱮᱨᱮᱧ ᱟᱵᱚᱣᱟᱜ ᱜᱷᱟᱨᱚᱸᱡᱽ ᱨᱮ ᱡᱤᱭᱚᱱ ᱨᱮᱵᱚᱱ ᱥᱮᱨᱮᱧ ᱫᱟ, ᱢᱟᱸᱰᱮᱨ ᱡᱤᱭᱚᱱ ᱨᱮᱵᱚᱱ ᱥᱮᱨᱮᱧ ᱫᱟ, ᱵᱚᱱ ᱫᱤᱥᱟᱹᱭ ᱢᱟ, ᱱᱚᱣᱟ ᱠᱚᱫᱚ ᱢᱟᱱᱣᱟ ᱠᱚᱣᱟᱜ ᱜᱚᱦᱟ ᱛᱮᱫ ᱠᱟᱱᱟ᱾ ᱢᱟᱱᱣᱟ ᱠᱚᱠᱚ ᱟᱴᱠᱟᱨ ᱠᱟᱫᱟ, ᱢᱟᱱᱣᱟ ᱠᱚ ᱟᱠᱚᱣᱟᱜ ᱡᱤᱭᱚᱱ ᱨᱮ ᱠᱚ ᱵᱩᱡᱷᱟᱹᱣ ᱠᱟᱫᱟ᱾ ᱚᱱᱟ ᱤᱭᱟᱹᱛᱮ ᱤᱥᱥᱚᱨ ᱟᱵᱚ ᱢᱤᱢᱤᱫ ᱠᱚ ᱵᱷᱚᱨᱟ ᱨᱮ ᱜᱚᱲᱚ ᱟᱵᱚᱱ ᱢᱟ, ᱱᱚᱣᱟ ᱥᱮᱨᱮᱧ ᱛᱮ ᱡᱮᱢᱚᱱ ᱤᱥᱥᱚᱨᱟᱜ ᱢᱚᱦᱤᱢᱟ ᱦᱩᱭᱩᱜ᱾ ᱱᱤᱭᱟᱹ ᱛᱟᱭᱱᱚᱢ ᱟᱨᱦᱚᱸ ᱥᱟᱨᱮᱡ ᱠᱟᱹᱞᱤ ᱠᱚ ᱵᱚᱱ ᱟᱸᱡᱚᱢᱟ᱾ ᱚᱱᱟᱛᱮ ᱤᱥᱥᱚᱨ ᱟᱵᱚ ᱢᱤᱢᱤᱫ ᱠᱚ ᱵᱷᱚᱨᱟ ᱨᱮ ᱜᱚᱲᱚ ᱟᱵᱚᱱ ᱢᱟ᱾ ᱟᱢᱤᱱ᱾ ᱦᱚᱯᱚᱱ ᱛᱟᱭ ᱵᱟᱭ ᱢᱟᱭᱟᱣᱟᱫᱤᱧ ᱦᱩᱫᱤᱥ ᱨᱮ, ᱜᱩᱡᱩᱜ ᱮ ᱠᱩᱞ ᱠᱤᱫᱤ ᱵᱟᱝ ᱤᱧ ᱵᱩᱡᱮ᱾ ᱠᱟᱹᱭ ᱛᱤᱧᱮ ᱜᱩᱜᱩ ᱠᱮᱫ ᱠᱩᱥᱤᱛᱮ ᱠᱨᱩᱥ ᱨᱮ, ᱜᱚᱡ ᱮᱱᱟᱭ ᱜᱷᱟᱹᱴᱤ ᱛᱤᱧᱮ ᱥᱟᱯᱷᱟ ᱠᱮᱫ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱧ, ᱛᱤᱱ ᱢᱟᱨᱟᱝ ᱟᱢ, ᱛᱤᱱ ᱢᱟᱨᱟᱝ ᱟᱢ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱧ, ᱛᱤᱱ ᱢᱟᱨᱟᱝ ᱟᱢ, ᱛᱤᱱ ᱢᱟᱨᱟᱝ ᱟᱢ᱾ ᱢᱟᱹᱥᱤᱭᱮ ᱦᱤᱡᱩᱜ ᱨᱮ ᱟᱸᱴ ᱟᱲᱟᱝ ᱟᱛᱮ, ᱟᱡ ᱴᱷᱮᱱᱮ ᱤᱫᱤᱧᱟ ᱦᱩᱞᱟᱹᱥᱮᱲᱟᱱ᱾ ᱠᱷᱟᱱ ᱵᱟᱵᱚ ᱚᱸᱰᱮ ᱥᱟᱨᱦᱟᱣᱟᱛᱮ, ᱥᱮᱨᱮᱧᱟᱹᱧ ᱯᱨᱚᱵᱷᱩ ᱛᱤᱧ ᱦᱮᱲᱟᱱ ᱢᱟᱨᱟᱝ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱛᱤᱧ, ᱛᱤᱱ ᱢᱟᱨᱟᱝ ᱟᱢ, ᱛᱤᱱ ᱢᱟᱨᱟᱝ ᱟᱢ᱾ ᱠᱷᱟᱱ ᱥᱮᱨᱮᱧᱟᱢᱟᱹᱧ ᱥᱤᱥᱤᱨᱡᱟᱹᱣᱤᱡ ᱦᱟᱹᱵᱤᱡ ᱛᱮ᱾